ᱡᱚᱦᱟᱨ ᱜᱮ ᱜᱟᱛᱮ ᱠᱚ, ᱟᱨ ᱛᱮᱦᱮᱧ ᱫᱚ ᱦᱮᱡ ᱦᱩᱭ ᱠᱟᱱᱟ ᱱᱚᱜᱼᱚᱭ ᱛᱟᱢᱵᱟᱡᱩᱲᱤ, ᱛᱟᱢᱵᱟᱡᱩᱲᱤ ᱨᱮᱭᱟᱜ ᱢᱚᱭᱫᱟᱱ ᱠᱟᱱᱟ᱾ ᱟᱵᱚ ᱧᱮᱞ ᱫᱟᱲᱮᱭᱟᱜ ᱠᱟᱱᱟ ᱪᱮᱫ ᱞᱮᱠᱟ ᱛᱮᱦᱮᱧ ᱫᱚ ᱵᱷᱚᱡᱽᱱᱤ ᱦᱩᱭᱩᱜ ᱠᱟᱱᱟ᱾ ᱟᱨ ᱛᱮᱦᱮᱧ ᱜᱚᱴᱟ ᱯᱟᱲᱟ ᱜᱮ ᱧᱮᱞ ᱫᱟᱲᱮᱭᱟᱜ ᱠᱟᱱᱟ ᱛᱤᱱᱟᱹᱜ ᱵᱷᱤᱲ ᱠᱟᱱᱟ᱾ ᱡᱟᱹᱥᱛᱤ ᱫᱚ ᱵᱟᱵᱟ ᱦᱤᱡᱩᱜ ᱠᱟᱱᱟ, ᱡᱟᱦᱟᱸ ᱛᱤᱱᱟᱹᱜ ᱟᱹᱭᱩᱵ ᱤᱫᱤᱜᱼᱟ ᱤᱱᱟᱹᱜ ᱜᱮ ᱞᱟᱹᱭᱮᱫ ᱠᱚ ᱟᱠᱚᱣᱟᱜ ᱠᱟᱛᱷᱟ ᱫᱚ᱾ ᱟᱨ ᱛᱮᱦᱮᱧ ᱫᱚ ᱢᱟᱜᱽ ᱢᱩᱞᱩᱠ ᱢᱤᱫ ᱟᱢᱤ ᱟᱵᱚᱣᱟᱜ ᱱᱟᱣᱟ ᱥᱮᱨᱢᱟ ᱠᱟᱱᱟ᱾ ᱱᱚᱣᱟ ᱫᱚ ᱛᱟᱢᱵᱟᱡᱩᱲᱤ ᱥᱠᱩᱞ ᱠᱟᱱᱟ᱾ ᱧᱮᱞᱚᱜ ᱠᱟᱱᱟ ᱱᱚᱛᱮ ᱨᱮ ᱛᱤᱱᱟᱹᱜ ᱜᱟᱱ ᱦᱚᱲ, ᱡᱟᱹᱥᱛᱤ ᱵᱷᱤᱲ ᱵᱟᱹᱱᱩᱜᱼᱟ᱾ ᱢᱚᱴᱚᱨ ᱥᱟᱭᱠᱮᱞ ᱠᱚ ᱢᱮᱱᱟᱜᱼᱟ, ᱡᱟᱦᱟᱸᱭ ᱠᱚ ᱫᱚᱨᱠᱟᱨ ᱠᱷᱟᱱ ᱠᱚᱱᱴᱟᱠᱴ ᱯᱮ, ᱱᱚᱣᱟ ᱠᱚ ᱟᱹᱠᱷᱨᱤᱧ ᱨᱮᱭᱟᱜ ᱢᱮᱱᱟᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱢᱚᱰᱮᱞ ᱢᱚᱰᱮᱞᱟᱜ ᱢᱮᱱᱟᱜᱼᱟ᱾ ᱟᱨ ᱱᱚᱣᱟ ᱠᱚᱨᱮ ᱢᱮᱱᱟᱜ ᱠᱚᱜᱮ ᱦᱚᱲ ᱠᱚ ᱧᱮᱞ ᱠᱚ᱾ ᱟᱹᱨᱩᱵᱚᱜᱼᱟ ᱞᱤᱧ ᱢᱮᱱᱠᱷᱟᱱ ᱫᱟᱜ ᱨᱮ ᱵᱟᱹᱞᱤᱧ ᱧᱟᱢᱮᱫ, ᱚᱠᱟ ᱥᱮᱫ ᱨᱮ ᱢᱮᱱᱟᱜᱼᱟ᱾ ᱱᱚᱜᱼᱚᱭ ᱠᱚ ᱱᱚᱛᱮ ᱨᱮ ᱵᱮᱱᱟᱣ ᱟᱠᱟᱱᱟ ᱚᱱᱟ ᱟᱭᱴᱮᱢ ᱠᱚ᱾ ᱤᱱᱟᱹᱜ ᱜᱮ᱾ ᱚᱱᱟ ᱫᱚ ᱟᱵᱚᱣᱟᱜ ᱠᱟᱱ ᱜᱮ ᱫᱚ᱾ ᱡᱩᱴᱤ ᱠᱚ ᱞᱟᱹᱭ ᱛᱟᱵᱚᱱ ᱯᱮ, ᱪᱮᱫ ᱠᱚ ᱫᱚᱨᱠᱟᱨ? ᱩᱛᱩ ᱠᱚ, ᱫᱟᱜ ᱠᱚ, ᱪᱟᱴᱱᱤ᱾ ᱪᱟᱴᱱᱤ ᱠᱚ, ᱯᱮᱸᱭᱟᱡᱽ ᱠᱚ᱾ ᱞᱮᱴᱚ ᱢᱮᱥᱟ ᱮᱢᱟᱜ ᱠᱟᱱᱟ ᱠᱚ᱾ ᱟᱨ ᱱᱚᱛᱮ ᱨᱮ ᱜᱚᱴᱟ ᱥᱮᱫ ᱜᱮ, ᱱᱟᱛᱮ ᱦᱚᱸ ᱜᱚᱴᱟ ᱯᱟᱲᱟ ᱜᱮ ᱢᱮᱱᱟᱜ ᱠᱚᱣᱟ᱾ ᱟᱨ ᱵᱚᱱ ᱧᱮᱞ ᱢᱟᱲᱟᱝ ᱥᱮᱫ ᱪᱮᱫ ᱠᱚᱠᱚ ᱡᱚᱢᱮᱫᱼᱟ ᱠᱚ᱾ ᱫᱟᱠᱟ ᱠᱚ ᱡᱚᱢᱮᱫᱼᱟ ᱱᱩᱠᱩ᱾ ᱫᱟᱠᱟ ᱠᱚ ᱡᱚᱢ ᱦᱩᱭ ᱞᱮᱠᱷᱟᱱ ᱜᱮ ᱱᱚᱛᱮ ᱨᱮ ᱪᱚᱯᱯᱚᱞ ᱵᱟᱪᱷᱟᱣ ᱢᱮᱱᱟᱜᱼᱟ ᱦᱟᱸᱜ᱾ ᱱᱚᱛᱮ ᱨᱮ ᱥᱯᱳᱨᱴ ᱠᱚ ᱦᱩᱭᱩᱜᱼᱟ ᱦᱟᱸᱜ᱾ ᱱᱚᱛᱮ ᱨᱮ ᱢᱮᱱᱟᱜᱼᱟ᱾ ᱩᱱᱠᱩ ᱡᱚᱢᱮᱫᱼᱟ ᱠᱚ, ᱡᱚᱢ ᱠᱮᱴᱮᱡᱚᱜ ᱠᱟᱱᱟ ᱠᱚ, ᱚᱠᱚᱭ ᱱᱟᱦᱟᱜ ᱫᱟᱲᱮᱭᱟᱜᱼᱟ ᱧᱮᱞᱚ᱾ ᱦᱳᱭ, ᱧᱮᱞᱮ ᱯᱮ, ᱫᱟᱠᱟ ᱮᱢᱮᱫ ᱠᱟᱱᱟ᱾ ᱫᱟᱠᱟ ᱫᱚ ᱵᱟᱝ, ᱯᱟᱛᱲᱟ ᱟᱨ ᱫᱟᱠᱟ᱾ ᱦᱮᱸ, ᱯᱟᱛᱲᱟ᱾ ᱵᱟᱱᱟᱨ ᱜᱮ᱾ ᱪᱮᱫ ᱠᱚ ᱦᱤᱡᱩᱜ ᱠᱟᱱᱟ, ᱧᱮᱞ ᱟᱵᱚ ᱟᱭᱴᱮᱢ ᱠᱚ᱾ ᱪᱮᱫ ᱪᱮᱫ ᱡᱤᱞ ᱠᱟᱱᱟ ᱞᱟᱹᱭ ᱵᱤᱱ? ᱢᱮᱨᱚᱢ ᱡᱤᱞ᱾ ᱢᱮᱨᱚᱢ ᱡᱤᱞ᱾ ᱦᱳᱭ᱾ ᱱᱚᱣᱟ ᱫᱚ ᱢᱮᱨᱚᱢ ᱡᱤᱞ ᱠᱟᱱᱟ᱾ ᱱᱚᱣᱟ ᱫᱚ ᱢᱮᱨᱚᱢ ᱡᱤᱞ᱾ ᱟᱨ ᱱᱚᱣᱟ ᱫᱚ ᱥᱤᱢ ᱡᱤᱞ᱾ ᱟᱫᱚ ᱯᱷᱳᱱ ᱜᱮᱢ ᱠᱚᱭᱚᱜ ᱠᱟᱱ ᱫᱚ᱾ ᱟᱨ ᱱᱚᱣᱟ ᱫᱚ ᱦᱟᱸᱜ ᱦᱤᱡᱩᱜᱼᱟ ᱱᱟᱦᱟᱜ᱾ ᱟᱨ ᱱᱟᱛᱮ ᱨᱮ ᱢᱮᱱᱟᱜᱼᱟ ᱥᱚᱵᱽᱡᱤ᱾ ᱥᱚᱵᱽᱡᱤ ᱵᱟᱝ ᱡᱚᱢ? ᱡᱚᱢ ᱜᱮ? ᱥᱚᱵᱽᱡᱤ ᱫᱚ ᱡᱚᱛᱚ ᱥᱚᱵᱽᱡᱤ ᱜᱟᱱᱚᱜ ᱜᱮᱭᱟ᱾ ᱱᱚᱜᱼᱚᱭ ᱵᱩᱨᱩ ᱞᱮᱠᱟ ᱵᱮᱱᱟᱣ ᱮᱱᱟ ᱥᱚᱵᱽᱡᱤ ᱛᱮ ᱧᱮᱞ ᱢᱮ᱾ ᱟᱨ ᱦᱟᱱᱛᱮ ᱪᱟᱸᱫᱚ ᱧᱮᱞᱚᱜ ᱠᱟᱱᱟᱭ ᱥᱮ? ᱯᱟᱲᱟ ᱱᱤᱛᱚᱜ ᱡᱚᱢ ᱪᱟᱹᱞᱩ ᱠᱟᱱᱟ ᱯᱩᱨᱟᱹ ᱜᱟᱢᱟᱜᱩᱲ᱾ ᱱᱚᱜᱼᱚᱭ ᱱᱚᱛᱮ ᱦᱚᱸ ᱚᱱᱠᱟᱛᱮ ᱡᱚᱢ ᱮᱛᱚᱦᱚᱵ ᱠᱟᱱᱟ ᱯᱩᱨᱟᱹ᱾ ᱱᱚᱜᱼᱚᱭ ᱪᱮᱫ ᱤᱫᱤᱭᱮᱫᱼᱟᱭ ᱧᱮᱞ ᱯᱮ᱾ ᱩᱱᱠᱩ ᱫᱚ ᱮᱴᱟᱜ ᱡᱤᱨᱟᱹᱣ ᱵᱟᱲᱟ ᱠᱟᱱᱟ ᱠᱚ᱾ ᱡᱚᱢ ᱪᱟᱹᱞᱩ ᱠᱟᱱ ᱜᱮᱭᱟ ᱯᱩᱨᱟᱹ᱾ ᱱᱩᱠᱩ ᱫᱚ ᱧᱮᱞ ᱛᱟᱵᱚᱱ ᱯᱮ᱾ ᱚᱱᱛᱮ ᱵᱟᱲᱜᱮ ᱞᱟᱛᱟᱨ ᱠᱚᱨᱮ ᱜᱚᱴᱟ ᱪᱟᱹᱞᱩ ᱠᱟᱱᱟ ᱠᱚ᱾ ᱚᱱᱟ ᱠᱚᱨᱮ᱾ ᱛᱚ ᱠᱟᱹᱴᱤᱡ ᱡᱚᱢᱟᱣ ᱠᱟᱱᱟ ᱠᱚ᱾ ᱥᱮ ᱛᱤᱸᱜᱩ ᱵᱟᱲᱟ ᱠᱟᱱᱟ ᱠᱚ ᱡᱚᱢ ᱵᱟᱲᱟ᱾ ᱟᱪᱪᱷᱟ, ᱢᱟᱥᱮ ᱱᱚᱛᱮ ᱠᱟᱹᱡ ᱱᱚᱡᱚᱨ ᱛᱟᱵᱚᱱ ᱯᱮ᱾ ᱱᱚᱛᱮ ᱠᱟᱹᱡ ᱱᱚᱡᱚᱨ ᱯᱮ᱾ ᱟᱪᱪᱷᱟ, ᱟᱪᱪᱷᱟ, ᱤᱫᱤᱭᱟᱞᱮ᱾ ᱢᱟ, ᱵᱩᱲᱦᱤ, ᱞᱟᱹᱭ ᱢᱮᱥᱮ, ᱪᱮᱫ ᱠᱚᱢ ᱡᱚᱢᱮᱜᱼᱟ? ᱟᱪᱪᱷᱟ, ᱪᱮᱫ ᱠᱚ ᱢᱮᱱᱟᱜᱼᱟ? ᱤᱱᱟᱹᱜ ᱜᱮ ᱫᱟᱠᱟ ᱫᱚ ᱟᱨ ᱡᱩᱴᱤᱡ ᱥᱮ ᱪᱮᱫ? ᱡᱩᱴᱤᱡ ᱦᱟᱛᱟᱣ ᱢᱮ᱾ ᱢᱟᱥᱮ, ᱟᱯᱮ ᱦᱟᱭᱞᱟᱭᱤᱴ ᱠᱟᱹᱡ᱾ ᱮ ᱢᱟ, ᱟᱯᱮ ᱦᱟᱭᱞᱟᱭᱤᱴ᱾ ᱦᱳᱭ᱾ ᱪᱮᱫ ᱠᱚᱯᱮ ᱡᱚᱢᱮᱜᱼᱟ, ᱞᱟᱹᱭ ᱯᱮ? ᱟᱪᱪᱷᱟ, ᱱᱩᱭ ᱫᱚ ᱠᱮᱱᱴᱤᱱ ᱠᱟᱱᱟᱭ, ᱤᱭᱟᱹ, ᱢᱮᱱᱮᱡᱟᱨ, ᱠᱮᱱᱴᱤᱱ ᱨᱤᱱᱤᱡ ᱢᱮᱱᱮᱡᱟᱨ᱾ ᱟᱨ ᱱᱩᱠᱩ ᱫᱚ ᱡᱚᱡᱚᱢ ᱠᱚ᱾ ᱡᱩᱴᱤᱡ ᱠᱚ ᱞᱟᱹᱭ ᱛᱟᱵᱚᱱ ᱯᱮ, ᱪᱮᱫ ᱠᱚ ᱫᱚᱨᱠᱟᱨ? ᱩᱛᱩ ᱠᱚ, ᱫᱟᱜ ᱠᱚ, ᱪᱟᱴᱱᱤ᱾ ᱪᱟᱴᱱᱤ ᱠᱚ, ᱯᱮᱸᱭᱟᱡᱽ ᱠᱚ, ᱢᱟᱹᱨᱤᱪ ᱠᱚ, ᱵᱩᱞᱩᱝ ᱠᱚ, ᱥᱟᱥᱟᱝ ᱠᱚ, ᱢᱚᱥᱞᱟ ᱠᱚ ᱡᱩᱫᱤ ᱵᱟᱭ ᱟᱫᱟ ᱠᱟᱱᱟ, ᱞᱟᱹᱭ ᱛᱟᱵᱚᱱ ᱯᱮ᱾ ᱦᱮᱸ ᱥᱮ? ᱚᱱᱛᱮ ᱫᱚ ᱟᱹᱰᱤ ᱡᱚᱵᱚᱨᱡᱚᱥᱛ ᱪᱟᱹᱞᱩ ᱠᱟᱱᱟ ᱱᱤᱛᱚᱜ᱾ ᱦᱟᱱᱛᱮ ᱨᱮᱦᱚᱸ ᱵᱮᱱᱟᱜ ᱠᱟᱱᱟ᱾ ᱛᱟᱞᱟ ᱛᱟᱞᱟ ᱛᱮ᱾ ᱦᱚᱲ ᱥᱮᱫ ᱜᱮ᱾ ᱛᱚ ᱞᱮᱴᱚ ᱢᱮᱥᱟ ᱮᱢᱟᱜ ᱠᱟᱱᱟ ᱠᱚ᱾ ᱟᱨ ᱱᱚᱛᱮ ᱨᱮ ᱜᱚᱴᱟ ᱥᱮᱫ ᱜᱮ, ᱱᱚᱛᱮ ᱦᱚᱸ ᱜᱚᱴᱟ ᱯᱟᱲᱟ ᱜᱮ ᱢᱮᱱᱟᱜ ᱠᱚᱣᱟ᱾ ᱟᱨ ᱵᱚᱱ ᱧᱮᱞ ᱢᱟᱲᱟᱝ ᱥᱮᱫ ᱪᱮᱫ ᱠᱚᱠᱚ ᱡᱚᱢᱮᱫᱼᱟ ᱠᱚ᱾ ᱫᱟᱠᱟ ᱠᱚ ᱡᱚᱢᱮᱫᱼᱟ ᱱᱩᱠᱩ᱾ ᱫᱟᱠᱟ ᱠᱚ ᱡᱚᱢ ᱦᱩᱭ ᱞᱮᱠᱷᱟᱱ ᱜᱮ ᱱᱚᱛᱮ ᱨᱮ ᱪᱚᱯᱯᱚᱞ ᱵᱟᱪᱷᱟᱣ ᱢᱮᱱᱟᱜᱼᱟ ᱦᱟᱸᱜ᱾ ᱱᱚᱛᱮ ᱨᱮ ᱥᱯᱳᱨᱴ ᱠᱚ ᱦᱩᱭᱩᱜᱼᱟ ᱦᱟᱸᱜ᱾ ᱱᱚᱛᱮ ᱨᱮ ᱢᱮᱱᱟᱜᱼᱟ᱾ ᱨᱚᱯᱚᱲ ᱥᱟᱱᱟᱧ ᱠᱟᱱ ᱫᱟᱫᱟ, ᱯᱟᱥᱮ ᱦᱚᱲ ᱠᱚ ᱧᱮᱞ